ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱱᱟᱣᱟ ᱵᱷᱤᱰᱤᱭᱳ ᱨᱮ᱾ ᱛᱚ ᱛᱮᱦᱮᱧ ᱫᱚ ᱦᱩᱭᱩᱜ ᱠᱟᱱ ᱛᱟᱞᱮᱭᱟ ᱢᱩᱪᱟᱹᱫ ᱫᱤᱱ᱾ ᱢᱩᱪᱟᱹᱫ ᱫᱤᱱ ᱵᱚᱞᱛᱮ ᱫᱚ ᱠᱟᱨᱟᱢ ᱠᱚᱫᱚ ᱡᱚᱛᱚ ᱪᱟᱵᱟᱣ ᱠᱟᱱᱟ, ᱟᱨ ᱤᱧᱟᱹᱜ ᱦᱚᱸ ᱚᱲᱟᱜ ᱛᱮᱦᱮᱧ ᱫᱚ ᱢᱩᱪᱟᱹᱫ ᱫᱤᱱ, ᱜᱟᱯᱟ ᱫᱚ ᱤᱧ ᱦᱚᱸᱧ ᱩᱴᱷᱟᱹᱜᱼᱟ᱾ ᱟᱨ ᱛᱮᱦᱮᱧ ᱫᱚ ᱥᱚᱱᱤᱵᱟᱨ ᱠᱟᱱᱟ ᱛᱚ, ᱜᱟᱯᱟ ᱨᱚᱵᱤᱵᱟᱨ, ᱜᱟᱯᱟ ᱤᱧ ᱵᱳᱞᱯᱩᱨᱤᱧ ᱪᱟᱞᱟᱜᱼᱟ᱾ ᱟᱨ ᱛᱮᱦᱮᱧ ᱫᱚ ᱱᱚᱜᱼᱚᱭ ᱤᱧᱟᱹᱜ ᱜᱚᱞᱟ ᱨᱮᱱᱟᱜ ᱥᱚᱨ ᱯᱮ ᱵᱩᱡᱽ ᱫᱟᱲᱮᱭᱟᱛᱤᱧ ᱠᱟᱱ ᱜᱮᱭᱟ, ᱯᱩᱨᱟᱹ ᱴᱷᱟᱱᱰᱟ ᱞᱟᱜᱟᱣ ᱠᱟᱫᱤᱧᱟ ᱟᱨ ᱵᱚᱦᱚᱜ ᱠᱚᱦᱚᱸ ᱦᱟᱹᱥᱩᱧ ᱠᱟᱱᱟ᱾ ᱟᱨ ᱱᱤᱛᱚᱜ ᱟᱨᱚ ᱞᱩᱜᱽᱲᱤᱡ ᱠᱚ ᱩᱱᱟᱹᱜ ᱜᱟᱱ ᱞᱮ ᱦᱚᱨᱚᱜ ᱠᱟᱫᱟ, ᱚᱱᱟ ᱠᱚ ᱡᱚᱛᱚ ᱠᱟᱪᱟᱣ ᱟᱹᱜᱩ ᱞᱟᱜᱟᱣᱟ᱾ ᱛᱚ ᱚᱱᱟᱜᱮ ᱥᱮᱛᱟᱜ ᱥᱮᱛᱟᱜ ᱵᱮᱨᱮᱫ ᱠᱟᱛᱮ, ᱤᱧ ᱫᱚ ᱟᱹᱰᱤ ᱫᱮᱨᱤ ᱠᱟᱛᱮ ᱛᱮᱦᱮᱧ ᱤᱧ ᱵᱮᱨᱮᱫ ᱠᱟᱱᱟ᱾ ᱦᱚᱞᱟ ᱛᱟᱲᱟᱛᱟᱲᱤ ᱜᱮ ᱡᱟᱹᱯᱤᱫ ᱦᱩᱭ ᱠᱟᱱᱟ, 9ᱴᱟ ᱵᱷᱤᱛᱤᱨ ᱛᱮ ᱡᱟᱹᱯᱤᱫ ᱦᱩᱭ ᱠᱟᱱᱟ᱾ ᱟᱨ ᱛᱮᱦᱮᱧ ᱛᱟᱲᱟᱛᱟᱲᱤ ᱵᱟᱹᱧ ᱵᱮᱨᱮᱫ ᱠᱟᱱᱟ, 7ᱴᱟ ᱵᱟᱡᱟᱣ ᱠᱟᱱᱟ ᱵᱮᱨᱮᱫ ᱵᱮᱨᱮᱫ ᱛᱮᱜᱮ᱾ ᱟᱨ ᱵᱮᱨᱮᱫ ᱛᱮ ᱧᱮᱞ ᱡᱚᱛᱚ ᱠᱚ ᱠᱟᱹᱢᱤ ᱥᱟᱹᱛ ᱠᱟᱫᱟ ᱠᱚ᱾ ᱛᱚ ᱚᱱᱟᱜᱮ᱾ ᱟᱨ ᱪᱮᱫ ᱢᱤᱫᱴᱮᱱ ᱪᱚᱯ ᱞᱮ ᱡᱩᱛ ᱞᱟᱹᱜᱤᱫ, ᱛᱚ ᱚᱱᱟᱛᱮ ᱚᱱᱛᱮ ᱨᱮ ᱯᱨᱤᱯᱟᱨᱮᱥᱚᱱ ᱪᱟᱞᱟᱜ ᱠᱟᱱᱟ᱾ ᱛᱚ ᱪᱚᱞᱚ᱾ ᱟᱨ ᱦᱮᱸ, ᱤᱧᱟᱹᱜ ᱦᱮᱭᱟᱨ ᱥᱴᱟᱭᱤᱞ ᱠᱚ ᱥᱮ ᱢᱮᱫᱦᱟ ᱠᱚᱫᱚ ᱛᱷᱚᱲᱟ ᱤᱜᱱᱳᱨ ᱯᱮ, ᱠᱟᱨᱚᱱ ᱤᱧ ᱫᱚ ᱵᱟᱹᱧ ᱱᱟᱹᱠᱤᱡ ᱠᱟᱱᱟ, ᱪᱮᱫ ᱦᱚᱸ ᱵᱟᱝ, ᱡᱟᱥᱴ ᱦᱩᱛᱩᱢ ᱟᱠᱟᱱᱟᱹᱧ᱾ ᱦᱩᱛᱩᱢ ᱠᱟᱛᱮ ᱯᱤᱴᱷᱟᱹᱧ ᱡᱚᱢ ᱠᱟᱫᱟ᱾ ᱯᱤᱴᱷᱟᱹ ᱵᱚᱞᱛᱮ ᱦᱟᱱᱮ ᱢᱟᱸᱫᱷᱮᱨᱟᱜ ᱡᱟᱦᱟᱸ ᱵᱤᱱᱛᱤ ᱡᱚᱠᱷᱚᱱ ᱡᱟᱦᱟᱸ ᱯᱤᱴᱷᱟᱹ ᱦᱚᱯᱚᱱ ᱴᱟᱜ ᱠᱚ ᱮᱢᱟᱫᱮ ᱛᱟᱦᱮᱸ, ᱚᱱᱟ ᱯᱤᱴᱷᱟᱹᱭ ᱟᱹᱜᱩ ᱟᱠᱟᱫ ᱛᱟᱦᱮᱸᱫ᱾ ᱚᱱᱟ ᱯᱤᱴᱷᱟᱹ ᱦᱚᱞᱟ ᱡᱚᱢ ᱨᱮᱱᱟᱜ ᱥᱚᱢᱚᱭ ᱵᱟᱝ ᱛᱮ ᱛᱮᱦᱮᱧ ᱤᱧ ᱡᱚᱢ ᱠᱟᱫᱟ ᱟᱨ ᱤᱧ ᱫᱩᱲᱩᱵ ᱟᱠᱟᱱᱟ᱾ ᱛᱚ ᱚᱱᱟᱛᱮ ᱞᱟᱹᱭᱫᱟ ᱦᱟᱯᱮ ᱛᱮᱦᱮᱧᱟᱜ ᱫᱤᱱ ᱟᱯᱮ ᱴᱷᱮᱱ ᱤᱧ ᱥᱮᱭᱟᱨ ᱞᱮᱜᱮ, ᱟᱯᱮ ᱥᱟᱞᱟᱜ ᱟᱨᱠᱤ᱾ ᱛᱚ ᱚᱱᱟ ᱦᱚᱛᱮᱡ ᱛᱮ, ᱛᱚ ᱪᱚᱞᱚ ᱧᱮᱞ ᱯᱮ ᱚᱱᱛᱮ ᱨᱮ ᱪᱮᱫ ᱠᱚ ᱪᱤᱠᱟᱹᱭᱮᱫᱟ᱾ ᱟᱨᱚ ᱠᱤᱪᱷᱩ ᱠᱷᱚᱱ ᱯᱚᱨᱮ ᱵᱟᱧᱪᱟᱣ ᱮᱱᱟ᱾ ᱱᱚᱜᱼᱚᱭ ᱱᱚᱰᱮ ᱜᱚᱜᱚ ᱟᱞᱩᱭ ᱥᱮᱫᱚᱭᱮᱫᱟ᱾ ᱳ ᱢᱟ, ᱪᱮᱫ ᱮᱢ ᱪᱤᱠᱟᱹᱭᱮᱫᱟ? ᱪᱚᱯ ᱟᱵᱚᱱ᱾ ᱪᱚᱯ ᱤᱧ ᱵᱮᱱᱟᱣ ᱞᱟᱹᱜᱤᱫ᱾ ᱦᱟᱯᱮ, ᱦᱟᱯᱮ, ᱟᱹᱣᱨᱤᱧ, ᱦᱟᱯᱮᱧ ᱟᱹᱜᱩ ᱟᱯᱮ ᱠᱟᱱᱟ ᱥᱮ᱾ ᱱᱚᱜᱼᱚᱭ ᱟᱞᱩᱧ ᱛᱤᱠᱤᱭᱮᱫᱟ᱾ ᱱᱚᱜᱼᱚᱭ ᱟᱞᱩ ᱛᱤᱧ᱾ ᱚᱱᱮ ᱟᱞᱩᱭ ᱛᱤᱠᱤᱭᱮᱫᱟ ᱪᱚᱯ ᱡᱩᱛ ᱞᱟᱹᱜᱤᱫ᱾ ᱟᱞᱮ ᱫᱚ ᱢᱤᱫᱴᱟᱝ ᱫᱚᱠᱟᱱ ᱞᱮ ᱠᱷᱩᱞᱟᱹᱣ ᱞᱟᱹᱜᱤᱫ ᱞᱮ᱾ ᱟᱨ ᱱᱚᱰᱮ ᱤᱧ ᱦᱟᱲᱟᱢ ᱦᱚᱞᱟᱭ ᱦᱮᱡ ᱟᱠᱟᱱᱟ᱾ ᱪᱮᱫ ᱞᱮ ᱜᱚ, ᱱᱟᱯᱟᱭ ᱜᱮᱭᱟᱢ ᱛᱚ? ᱢᱟ ᱞᱟᱸᱫᱟᱭ ᱫᱷᱩᱨᱟᱹᱣ ᱮᱱᱟ᱾ ᱵᱟᱠᱷᱟᱡ ᱵᱟᱭ ᱞᱟᱸᱫᱟᱭ ᱠᱟᱱᱟ, ᱫᱩᱠ ᱨᱮ᱾ ᱟᱫᱚ ᱩᱱᱟᱹᱜ ᱪᱮᱦᱨᱟᱧ ᱨᱚᱲᱟᱭ ᱠᱟᱱᱟ, ᱟᱫᱚ ᱚᱱᱟ ᱫᱚ ᱨᱚᱲ ᱵᱚᱫᱚᱞ ᱛᱮ ᱨᱚᱲ ᱫᱚᱨᱠᱟᱨ, ᱨᱚᱲ ᱵᱚᱫᱚᱞ ᱛᱮ ᱛᱷᱚᱲᱮᱭ ᱞᱟᱸᱫᱟ ᱫᱚᱨᱠᱟᱨ᱾ ᱟᱨ ᱱᱚᱜᱼᱚᱭ ᱤᱧ ᱥᱚᱸᱜᱮ ᱦᱚᱞᱟ, ᱳ ᱵᱟᱵᱟ, ᱢᱟᱢᱟ ᱟᱭᱳ ᱥᱟᱞᱟᱜ ᱫᱚᱢ ᱴᱨᱮᱱᱤᱝ ᱟᱠᱟᱫ ᱛᱟᱦᱮᱸᱫ? ᱩᱱᱤ ᱫᱚ ᱚᱱᱠᱟ ᱫᱚ ᱵᱟᱭ ᱦᱚᱦᱚᱭ ᱠᱟᱱ ᱛᱟᱦᱮᱸᱫ ᱥᱮ, ᱵᱟᱭ ᱫᱤᱥᱟᱹ ᱠᱟᱫᱟ᱾ ᱩᱱᱤ ᱞᱟᱹᱭ ᱫᱟ, ᱞᱟᱹᱭ ᱫᱟ, ᱤᱧ ᱫᱚᱧ ᱢᱚᱱᱮᱭᱮᱫᱟ, ᱤᱧ ᱫᱚ ᱫᱤᱥᱟᱹᱭᱮᱫᱟᱹᱧ ᱡᱮ ᱦᱚᱨᱚᱱ ᱛᱟᱹᱠᱤᱱ ᱫᱩᱨᱜᱟ ᱚᱲᱟᱜ ᱠᱤᱱ ᱤᱫᱤ ᱠᱤᱫᱤᱧᱟ, ᱫᱩᱨᱜᱟ ᱢᱚᱱᱫᱤᱨ᱾ ᱦᱮᱸ᱾ ᱫᱩᱨᱜᱟ ᱢᱚᱱᱫᱤᱨ᱾ ᱨᱩᱢ ᱟᱠᱟᱱ ᱛᱟᱞᱮ ᱛᱟᱦᱮᱸᱫ, ᱟᱨ ᱥᱮᱛᱟᱜ ᱵᱮᱲᱟ ᱫᱚ ᱫᱚᱢᱮ ᱦᱚᱲᱢᱚ ᱠᱚ ᱦᱟᱹᱥᱩᱭᱮ ᱠᱟᱱ ᱛᱟᱦᱮᱸᱫ, ᱟᱫᱚ ᱠᱟᱹᱴᱤᱡ ᱤᱧ ᱜᱤᱧ ᱫᱮᱵᱟ ᱥᱮᱵᱟ ᱞᱮᱫᱮᱭᱟ, ᱟᱫᱚ ᱯᱚᱨᱮ ᱛᱮᱫᱚ ᱫᱚᱢᱮ ᱨᱟᱜ ᱮᱫᱟᱭ᱾ ᱟᱨ ᱚᱸᱰᱮ ᱧᱮᱞ ᱯᱮ, ᱦᱚᱯᱚᱱ ᱠᱟᱹᱠᱤ ᱫᱚ ᱴᱩᱠᱩᱡ ᱮ ᱜᱟᱥᱟᱣ ᱛᱟᱞᱮᱭᱟ᱾ ᱦᱚᱯᱚᱱ ᱠᱟᱹᱠᱤ, ᱵᱟᱵᱟ, ᱡᱩᱫᱤᱢ ᱠᱷᱤᱭᱟᱹᱣ ᱛᱟᱞᱮᱭᱟ ᱥᱮ ᱴᱩᱠᱩᱡ᱾ ᱟᱨ ᱟᱹᱭ ᱛᱚᱨᱟ ᱤᱧ ᱯᱤᱥᱤ ᱫᱚ ᱱᱚᱸᱰᱮ ᱫᱚ ᱪᱟᱭ ᱡᱩᱛ ᱮᱫᱟ, ᱥᱟᱹᱸᱡᱟᱹ ᱞᱟᱹᱜᱤᱫ ᱪᱟᱭ ᱡᱩᱛ ᱮᱫᱟ᱾ ᱦᱮᱡ ᱠᱟᱱᱟᱭ ᱟᱨ ᱪᱮᱫ ᱠᱟᱞᱮ ᱠᱟᱹᱢᱤ ᱦᱚᱪᱚᱭ ᱠᱟᱱᱟ, ᱤᱧ ᱜᱚᱜᱚ ᱠᱟᱹᱢᱤ ᱦᱚᱪᱚᱭ ᱠᱟᱱᱟ᱾ ᱤᱧ ᱫᱚ ᱧᱮᱞ ᱠᱮᱫ ᱢᱮᱭᱟ ᱛᱚ, ᱜᱤᱛᱤᱡ ᱠᱟᱱ ᱛᱟᱦᱮᱸᱫ᱾ ᱟᱹᱞᱤᱧ ᱫᱚ ᱵᱟᱢ ᱠᱟᱹᱢᱤ ᱦᱚᱪᱚ ᱞᱤᱧ ᱠᱟᱱ ᱛᱟᱦᱮᱸᱫ, ᱟᱹᱞᱤᱧ ᱢᱮᱛᱟᱜ ᱞᱤᱧ ᱠᱟᱱ ᱛᱟᱦᱮᱸᱫ, "ᱥᱩᱛᱟᱹᱜ ᱵᱤᱱ, ᱥᱩᱛᱟᱹᱜ ᱵᱤᱱ᱾" ᱡᱤᱞᱤᱧ ᱩᱛᱩ ᱠᱮᱫᱟ, ᱩᱫ ᱤᱧ ᱩᱛᱩ ᱠᱮᱫᱟ, ᱟᱠᱤᱞ ᱤᱧ ᱩᱫ ᱮ ᱩᱛᱩ ᱠᱮᱫᱟ᱾ ᱳ ᱢᱟ᱾ ᱟᱞᱮ ᱫᱚ ᱦᱟᱸᱜ ᱛᱮᱦᱮᱧ, ᱟᱞᱮ ᱫᱚ ᱞᱚᱜᱚᱱ ᱜᱮ ᱦᱟᱸᱜ ᱞᱮ ᱦᱤᱡᱩᱜᱼᱟ᱾ ᱫᱷᱟᱭ ᱫᱷᱟᱭ ᱦᱟᱸᱜ ᱞᱮ ᱥᱮᱨᱮᱧ ᱜᱚᱫ ᱠᱟᱜᱼᱟ᱾ ᱫᱷᱟᱭ ᱫᱷᱟᱭ ᱯᱮ ᱥᱮᱨᱮᱧ ᱠᱷᱟᱱ ᱯᱷᱳᱱ ᱯᱮ, ᱫᱟᱠᱟ ᱵᱤᱱ ᱡᱚᱢ ᱠᱟᱜᱼᱟ, ᱚᱱᱟ ᱨᱚᱠᱚᱢ ᱫᱟᱠᱟ ᱞᱮ ᱤᱥᱤᱱᱟ ᱥᱮ ᱵᱟᱝ? ᱵᱟᱠᱷᱟᱱ ᱟᱞᱮ ᱫᱚ ᱟᱞᱮ ᱢᱚᱛᱚ ᱞᱟᱹᱜᱤᱫ ᱞᱮ ᱤᱥᱤᱱᱟ᱾ ᱢᱟᱨᱟᱝ ᱢᱟᱨᱟᱝ ᱦᱚᱲ ᱠᱷᱟᱹᱡᱟᱹᱲᱤ ᱠᱚ ᱡᱚᱢᱮᱫ ᱛᱟᱞᱮᱭᱟᱠᱚ ᱟᱨ ᱚᱸᱰᱮ ᱫᱤᱫᱤ ᱛᱟᱹᱠᱤᱱ ᱫᱚ ᱥᱮᱨᱮᱧ ᱨᱟᱦᱟ ᱠᱤᱱ ᱮᱢᱟᱜ ᱠᱟᱱᱟ ᱠᱤᱱ᱾ ᱟᱨ ᱜᱚ ᱫᱚ ᱱᱚᱰᱮ ᱪᱚᱯ ᱪᱷᱟᱠᱟ ᱫᱷᱩᱨᱟᱹᱣ ᱠᱟᱱ ᱜᱮᱭᱟᱭ᱾ ᱤᱧ ᱦᱚᱸ ᱡᱚᱢ ᱩᱛᱟᱹᱨ ᱫᱟ, ᱦᱮᱸ? ᱦᱮᱸ, ᱵᱟᱠᱷᱟᱡ ᱫᱚ ᱜᱚ, ᱟᱫᱚ ᱪᱮᱫ? ᱫᱚ, ᱟᱨ ᱵᱳᱛᱚᱞ ᱤᱧ ᱨᱟᱠᱟᱵ ᱠᱟᱛᱮ ᱤᱧ ᱫᱚᱦᱚ ᱠᱮᱫ ᱫᱚ᱾ ᱫᱮ, ᱡᱚᱢ ᱫᱮ, ᱛᱤᱱᱟᱹᱜ ᱠᱟᱛᱮᱧ ᱮᱢᱟ ᱠᱚᱣᱟ ᱜᱤᱫᱽᱨᱟᱹ? ᱦᱟᱛᱚᱢ ᱦᱚᱸ ᱱᱚᱜᱼᱚᱭ ᱯᱩᱨᱟᱹ ᱢᱤᱫ ᱵᱟᱹᱴᱤ ᱠᱷᱟᱹᱡᱟᱹᱲᱤ ᱥᱩᱨ ᱡᱚᱝ ᱠᱟᱱᱟᱭ᱾ ᱢᱤᱫ ᱵᱟᱹᱴᱤᱧ ᱦᱟᱛᱟᱣ ᱠᱟᱫᱟ᱾ ᱤᱧ ᱫᱚ ᱜᱟᱛᱟᱞ ᱨᱮᱸᱜᱮᱡ ᱤᱧ ᱮᱠᱫᱚᱢ ᱡᱚᱢ ᱪᱟᱵᱟ ᱠᱮᱫᱟ᱾ ᱦᱳᱢ ᱢᱮᱰ ᱪᱚᱯ ᱛᱚ? ᱱᱚᱣᱟ ᱛᱮᱜᱮ ᱴᱷᱤᱠ ᱜᱮᱭᱟ᱾ ᱟᱨ ᱢᱤᱫᱴᱟᱝ ᱠᱟᱛᱮ ᱮᱢᱟ ᱠᱚ ᱢᱮ᱾ ᱢᱤᱫᱴᱟᱝ ᱤᱧ ᱡᱚᱢ ᱠᱮᱫᱟ ᱢᱟᱲᱟᱝ᱾ ᱵᱟᱵᱟ ᱡᱟᱶᱟᱭ ᱟᱨ ᱵᱟᱵᱟ ᱫᱚ ᱵᱟᱨᱭᱟ ᱫᱚᱢᱮ ᱴᱮᱥᱴᱤ ᱮᱠᱫᱚᱢ ᱵᱮᱱᱟᱣ ᱠᱟᱫᱟᱭ᱾ ᱮᱭ, ᱪᱮᱫ ᱮᱢ ᱫᱚᱦᱚᱭᱟ? ᱳᱭ ᱨᱟᱸᱫᱷᱩᱱᱤ, ᱳᱭ᱾ ᱛᱟ ᱪᱚᱯ ᱫᱚᱠᱟᱱ ᱠᱷᱩᱞᱟᱹᱣ ᱞᱮᱠᱷᱟᱡ ᱫᱚ ᱵᱷᱟᱜᱮ ᱠᱚᱜ ᱜᱮᱭᱟ᱾ ᱵᱟ ᱯᱤᱥᱤ? ᱦᱮᱸ᱾ ᱵᱷᱟᱜᱮ ᱜᱮ᱾ ᱟᱢ ᱡᱩᱫᱤ ᱪᱚᱯ ᱫᱚᱠᱟᱱᱮ ᱠᱷᱩᱞᱟᱹᱣᱟ, ᱤᱧ ᱫᱚ ᱞᱟᱦᱟ ᱨᱤᱧ ᱞᱟᱭᱤᱱ ᱠᱮᱭᱟ᱾ ᱠᱳᱞᱠᱟᱛᱟ ᱠᱷᱚᱱᱟᱜ? ᱮᱠᱫᱚᱢ᱾ ᱪᱮᱫ ᱠᱚ? ᱢᱤᱫᱴᱮᱡ ᱴᱷᱮᱞᱟ ᱡᱚᱲᱟᱣ ᱦᱩᱭᱩᱜᱼᱟ, ᱱᱚᱸᱰᱮ ᱠᱷᱚᱱ ᱚᱸᱰᱮ ᱢᱩᱲ ᱤᱫᱤᱭᱟ ᱟᱨ ᱦᱤᱡᱩᱜᱼᱟ᱾ ᱟᱨ ᱜᱟᱹᱰᱤ ᱫᱚ ᱚᱠᱚᱭ ᱴᱷᱮᱞᱟ ᱤᱫᱤ ᱠᱟᱛᱮ? ᱟᱢ ᱫᱚ ᱵᱟᱢ ᱴᱷᱮᱞᱟᱣᱟ? ᱴᱷᱮᱞᱟ ᱫᱟᱲᱮᱭᱟᱜ ᱫᱚᱢ᱾ ᱡᱟᱭᱜᱟ ᱫᱚ ᱤᱧ ᱦᱚᱸᱧ ᱡᱚᱢ ᱞᱟᱹᱜᱤᱫ ᱤᱧ᱾ ᱱᱚᱜᱼᱚᱭ ᱪᱟᱵᱟ ᱦᱮᱡ ᱠᱟᱱᱟ, ᱩᱱᱟᱹᱜ ᱠᱟᱹᱴᱤᱡ ᱪᱟᱞᱟᱝ ᱟᱹᱞᱩ ᱢᱮᱱᱟᱜᱼᱟ, ᱤᱱᱟᱹ ᱠᱷᱟᱱ ᱜᱮ ᱪᱟᱵᱟ ᱦᱮᱡ ᱠᱟᱱᱟ᱾ ᱦᱳᱢ ᱢᱮᱰ ᱪᱚᱯ᱾ ᱩᱱᱟᱹᱜ ᱜᱮ? ᱯᱩᱨᱟᱹ ᱚ, ᱢᱟᱹᱨᱤᱪ ᱮᱢ ᱦᱤᱲᱤᱧ ᱠᱮᱫᱟ᱾ ᱛᱚ ᱪᱮᱫ ᱥᱟᱰᱮᱱᱞᱤ ᱯᱞᱟᱱ, ᱫᱤᱫᱤ ᱛᱮᱦᱮᱧ ᱨᱮᱠᱚᱨᱰᱤᱝ ᱢᱮᱱᱟᱜ ᱛᱟᱭᱟ ᱵᱚᱞᱚᱨᱟᱢᱯᱩᱨ ᱨᱮ, ᱛᱚ ᱚᱸᱰᱮ ᱪᱟᱞᱟᱜ᱾ ᱛᱚ ᱫᱤᱫᱤ ᱦᱚᱸ ᱞᱟᱹᱭ ᱠᱮᱫᱟᱭ, "ᱦᱮᱸ, ᱪᱚᱞᱚ", ᱯᱟᱨᱢᱤᱥᱚᱱ ᱮᱢ ᱱᱟᱭ᱾ ᱛᱚ ᱚᱱᱟ ᱦᱚᱛᱮᱡ ᱛᱮ ᱚᱸᱰᱮ ᱞᱮ ᱪᱟᱞᱟᱜ ᱠᱟᱱᱟ ᱠᱷᱟᱹᱡᱟᱹᱲᱤ ᱠᱚ ᱡᱚᱢ ᱵᱟᱲᱟ ᱠᱟᱛᱮ᱾ ᱟᱨ ᱱᱚᱜᱼᱚᱭ ᱫᱤᱫᱤ ᱫᱚ ᱡᱟᱹᱯᱤᱫ ᱠᱟᱫᱟᱭ, ᱠᱩᱴᱩ ᱦᱚᱸ ᱪᱟᱞᱟᱜ ᱠᱟᱱᱟ, ᱱᱚᱣᱟ ᱫᱷᱟᱨᱮ ᱯᱤᱥᱤ, ᱩᱱᱤ ᱦᱚᱸ ᱪᱟᱞᱟᱜ ᱠᱟᱱᱟᱭ, ᱩᱱᱤ ᱦᱚᱸ ᱥᱮᱨᱮᱧ ᱨᱮᱠᱚᱨᱰᱤᱝ ᱢᱮᱱᱟᱜ ᱛᱟᱭᱟ᱾ ᱟᱨ ᱱᱩᱭ ᱛᱚᱨᱟ ᱠᱟᱠᱩ, ᱰᱨᱟᱭᱵᱷᱟᱨ ᱠᱟᱠᱩ, ᱵᱟᱭ ᱠᱚᱭᱚᱜ ᱫᱟ ᱱᱚᱛᱮ ᱫᱚ, ᱞᱟᱹᱭ ᱫᱟ ᱯᱟᱪᱮᱫ᱾ ᱛᱚ ᱴᱷᱤᱠ ᱜᱮᱭᱟ, ᱪᱟᱞᱟᱜ ᱠᱟᱱᱟᱞᱮ, ᱪᱚᱞᱚ ᱟᱯᱮ ᱦᱚᱸ ᱥᱟᱶᱨᱮ ᱛᱟᱦᱮᱱ ᱯᱮ, ᱧᱮᱞ ᱤᱫᱤ ᱯᱮ᱾ ᱛᱟᱦᱚᱞᱮ ᱪᱟᱞᱟᱜ ᱯᱮ, ᱟᱞᱮᱭᱟᱜ ᱠᱟᱱᱟ ᱵᱷᱟᱲᱟ ᱛᱟᱞᱮ᱾ ᱦᱟᱹᱨᱭᱟᱹᱲ ᱜᱮ ᱵᱟᱹᱫᱽ ᱵᱟᱹᱭᱦᱟᱹᱲ, ᱦᱟᱹᱨᱭᱟᱹᱲ ᱜᱮ ᱫᱷᱟᱹᱨᱛᱤ᱾ ᱫᱤᱫᱤ ᱚᱸᱰᱮ ᱥᱮᱨᱮᱧ ᱞᱟᱹᱜᱤᱫ ᱟᱨ ᱟᱹᱞᱤᱧ ᱫᱚ ᱫᱟᱜ ᱟᱹᱜᱩᱭ ᱵᱷᱮᱡᱟ ᱟᱠᱟᱫ ᱞᱤᱧᱟ ᱠᱤᱪᱷᱩ ᱫᱩᱨᱵᱷᱟᱜᱽᱜᱚ ᱵᱚᱥᱚᱛᱚ ᱫᱤᱫᱤᱭᱟᱜ ᱜᱟᱹᱰᱤ ᱫᱚ ᱟᱫ ᱠᱟᱱ ᱛᱟᱭᱟ, ᱠᱟᱠᱩ ᱚᱠᱟ ᱥᱮᱫ ᱪᱚᱭ ᱤᱫᱤ ᱠᱟᱫᱟ, ᱟᱫᱚ ᱯᱟᱸᱡᱟ ᱛᱮ ᱵᱟᱹᱞᱤᱧ ᱧᱟᱢ ᱠᱟᱱᱟ᱾ ᱨᱮᱠᱚᱨᱰᱤᱝ ᱫᱚ ᱦᱩᱭᱩᱜ ᱠᱟᱱ ᱜᱮᱭᱟ ᱟᱨ ᱤᱧ ᱟᱨ ᱠᱩᱴᱞᱩ ᱜᱟᱹᱰᱤ ᱨᱮᱞᱤᱧ ᱦᱮᱡ ᱟᱠᱟᱱᱟ ᱡᱟᱹᱯᱤᱫ ᱞᱟᱹᱜᱤᱫ᱾ ᱚᱞᱨᱮᱰᱤ ᱢᱤᱫ ᱵᱷᱮᱱ ᱠᱟᱛᱮ ᱡᱟᱹᱯᱤᱫ ᱫᱚ ᱦᱩᱭ ᱠᱟᱱ ᱛᱟᱹᱞᱤᱧᱟ᱾ ᱟᱨ ᱥᱚᱛᱛᱤ ᱠᱟᱛᱷᱟ ᱞᱟᱹᱭ ᱛᱮᱫᱚ ᱯᱨᱚᱪᱩᱨ ᱜᱚᱨᱚᱢ ᱠᱟᱱᱟ᱾ ᱟᱨ ᱦᱚᱞᱟᱱᱟᱜ ᱡᱟᱹᱯᱤᱫ ᱨᱮᱱᱟᱜ ᱡᱟᱦᱟᱸ ᱡᱳᱨ, ᱚᱱᱟ ᱵᱟᱝ ᱪᱟᱵᱟ ᱟᱠᱟᱱᱟ᱾ ᱟᱨ ᱠᱩᱴᱞᱩ ᱫᱚ ᱱᱚᱜᱼᱚᱭ ᱡᱟᱹᱯᱤᱫ ᱮᱫ ᱜᱮᱭᱟᱭ, ᱮᱠᱫᱚᱢ ᱨᱟᱹᱜᱤᱜ ᱠᱟᱱᱟᱭ ᱨᱟᱹᱜᱤ ᱦᱚᱸ᱾ ᱟᱨ ᱟᱥᱚᱞᱮ ᱦᱚᱞᱟ ᱮᱛᱚ ᱯᱚᱨᱤᱢᱟᱱ ᱞᱟᱸᱜᱟ ᱦᱩᱭ ᱠᱟᱱ ᱛᱟᱦᱮᱸᱫ ᱡᱮ ᱦᱚᱞᱟ ᱡᱟᱹᱯᱤᱫ ᱴᱷᱤᱠ, ᱢᱟᱱᱮ, ᱦᱩᱭ ᱠᱟᱱᱟ ᱡᱟᱹᱯᱤᱫ, ᱠᱤᱱᱛᱩ ᱟᱨᱚ ᱡᱟᱹᱯᱤᱫ ᱥᱟᱱᱟ ᱠᱟᱱᱟ ᱱᱤᱛᱚᱜ᱾ ᱢᱚᱱᱮ ᱦᱩᱭᱩᱜ ᱠᱟᱱᱟ ᱡᱮ ᱟᱨ ᱠᱟᱹᱴᱤᱡ ᱡᱟᱹᱯᱤᱫ, ᱟᱨ ᱠᱟᱹᱴᱤᱡ ᱡᱟᱹᱯᱤᱫ ᱦᱩᱭᱩᱜ ᱢᱟ᱾ ᱛᱚ ᱚᱱᱟ ᱦᱚᱛᱮᱡ ᱛᱮ ᱟᱨ ᱯᱩᱨᱟᱹ ᱮᱥᱤ ᱦᱚᱸ ᱫᱤᱫᱤ ᱵᱟᱭ ᱪᱟᱹᱞᱩ ᱦᱚᱪᱚ ᱟᱹᱞᱤᱧ ᱠᱟᱱᱟ᱾ ᱞᱟᱹᱭ ᱫᱟᱭ, "ᱛᱚ ᱮᱥᱤ ᱵᱤᱱ ᱪᱟᱹᱞᱩ ᱞᱮᱠᱷᱟᱱ ᱟᱨᱚ ᱴᱷᱟᱱᱰᱟ ᱞᱟᱜᱟᱣ ᱵᱤᱱᱟ᱾" ᱟᱨ ᱤᱧ ᱫᱚ ᱛᱷᱚᱲᱟ ᱴᱷᱟᱱᱰᱟ ᱞᱟᱜᱟᱣ ᱢᱮ, ᱪᱮᱫ ᱛᱷᱚᱲᱟ ᱛᱷᱚᱲᱟ ᱨᱩᱣᱟᱹ ᱦᱚᱸ ᱦᱤᱡᱩᱜ ᱠᱟᱱ ᱛᱤᱧᱟᱹ᱾ ᱛᱚ ᱚᱱᱟ ᱦᱚᱛᱮᱡ ᱛᱮ ᱛᱮᱦᱮᱧ ᱵᱟᱹᱧ ᱪᱟᱞᱟᱣ ᱞᱮᱱᱟ ᱵᱳᱞᱯᱩᱨ, ᱵᱟᱠᱷᱟᱡ ᱛᱮᱦᱮᱧ ᱜᱤᱧ ᱪᱟᱞᱟᱣ ᱠᱚᱜ ᱜᱮᱭᱟ ᱦᱩᱱᱟᱹᱝ᱾ ᱪᱟᱸᱫᱚ ᱪᱮᱫ ᱡᱟᱹᱯᱤᱫ ᱥᱟᱱᱟ᱾ ᱛᱚ ᱦᱚᱸᱜᱼᱚ ᱱᱚᱝᱠᱟ ᱟᱹᱞᱤᱧ ᱫᱚ᱾ ᱯᱷᱟᱭᱱᱟᱞᱤ 4-5 ᱜᱷᱚᱱᱴᱟ ᱯᱚᱨ ᱦᱮᱡ ᱠᱟᱱᱟ ᱠᱤᱱ ᱟᱨ ᱞᱮ ᱪᱟᱞᱟᱜ ᱠᱟᱱᱟ ᱚᱲᱟᱜ᱾ ᱦᱮᱸ, ᱟᱨ ᱩᱱ ᱜᱷᱟᱹᱲᱤᱡ ᱪᱮᱫ ᱟᱞᱮ ᱟᱯᱟᱱ ᱫᱟᱨᱮ ᱞᱮ ᱡᱟᱹᱯᱤᱫ ᱡᱚᱝ ᱠᱟᱱᱟᱞᱮ, ᱯᱷᱳᱱ ᱞᱮ ᱜᱷᱟᱴᱟᱣ ᱛᱮ, ᱟᱨ ᱱᱩᱠᱤᱱ ᱫᱚ ᱵᱤᱱᱫᱟᱥ ᱥᱮᱨᱮᱧ ᱮᱫ ᱛᱟᱦᱮᱸ ᱠᱟᱱᱟ᱾ ᱦᱮᱸ, ᱟᱹᱞᱤᱧ ᱛᱤᱱᱟᱹᱜ ᱵᱟᱨ ᱞᱤᱧ ᱤᱭᱟᱹᱭᱮᱫᱟ, ᱵᱟᱝ ᱜᱟᱱᱚᱜ ᱠᱟᱱ ᱛᱟᱹᱞᱤᱧᱟ, ᱟᱨ ᱱᱩᱠᱩ ᱠᱚ ᱡᱟᱹᱯᱤᱫ ᱡᱚᱝ ᱠᱟᱱᱟ᱾ ᱚᱸᱰᱮ ᱫᱚᱢᱮ ᱩᱫᱽᱜᱟᱹᱨ ᱠᱟᱱ ᱛᱟᱦᱮᱸᱫ ᱵᱷᱤᱛᱤᱨ ᱨᱮ, ᱚᱱᱟ ᱠᱷᱟᱹᱛᱤᱨ ᱵᱟᱭᱨᱮ ᱨᱮᱞᱮ ᱩᱰᱩᱠ ᱠᱟᱱ ᱛᱟᱦᱮᱸᱫ, ᱵᱩᱡᱽ᱾ ᱠᱟᱨᱮᱱᱴ ᱵᱟᱹᱱᱩᱜᱼᱟ ᱱᱚᱛᱮ᱾ ᱠᱟᱨᱮᱱᱴ ᱵᱟᱹᱱᱩᱜᱼᱟ ᱛᱮᱦᱮᱧ ᱫᱚ ᱱᱚᱛᱮ, ᱫᱚᱢᱮ ᱜᱚᱨᱚᱢ ᱠᱟᱱ ᱛᱟᱦᱮᱸᱫ᱾ ᱞᱟᱹᱭ ᱫᱟᱠᱚ 3ᱴᱟ ᱦᱤᱡᱩᱜᱼᱟ ᱦᱟᱸᱜ, 3ᱴᱟ ᱱᱟᱜᱟᱫ᱾ ᱟᱫᱚ 3ᱴᱟ ᱫᱚ ᱵᱟᱡᱟᱣ ᱠᱟᱱᱟ, ᱱᱤᱛᱚᱜ ᱜᱮ ᱦᱤᱡᱩᱜᱼᱟ ᱦᱟᱸᱜ᱾ ᱛᱚ ᱟᱫᱚ ᱪᱮᱫ, ᱱᱤᱛᱚᱜ ᱫᱚ ᱚᱲᱟᱜ ᱞᱮ ᱪᱟᱞᱟᱜ ᱠᱟᱱᱟᱞᱮ, ᱨᱮᱸᱜᱮᱡ ᱦᱚᱸ ᱫᱚᱢᱮ ᱨᱮᱸᱜᱮᱡ ᱠᱟᱱᱟ ᱱᱤᱛᱚᱜ ᱫᱚ᱾ ᱟᱨ ᱦᱟᱱᱮ ᱥᱮᱛᱟᱜ ᱨᱮ ᱢᱩᱲᱤ ᱞᱮ ᱡᱚᱢ ᱠᱟᱛᱮ ᱞᱮ ᱦᱮᱡ ᱠᱟᱱᱟ, ᱠᱷᱟᱹᱡᱟᱹᱲᱤ ᱟᱨ ᱪᱚᱯ ᱞᱮ ᱡᱚᱢ ᱠᱟᱛᱮ ᱞᱮ ᱦᱮᱡ ᱠᱟᱱᱟᱞᱮ᱾ ᱚᱱᱟᱴᱟᱜ ᱞᱟᱜᱟᱣ ᱢᱮ᱾ ᱡᱚᱛᱚ ᱦᱚᱲ ᱠᱟᱹᱴᱤᱡ ᱡᱳᱨ ᱧᱚᱜ ᱛᱮ ᱞᱟᱜᱟᱣ ᱛᱟᱵᱚᱱ ᱯᱮᱥᱮ᱾ ᱦᱩᱭ ᱠᱟᱱᱟ, ᱦᱩᱭ ᱠᱟᱱᱟ, ᱱᱤᱛᱚᱜ ᱫᱚ ᱦᱩᱭ ᱠᱟᱱᱟ᱾ ᱚᱱᱟ ᱛᱚ ᱵᱩᱡᱽ ᱠᱮᱫᱟ ᱦᱮᱡ ᱠᱟᱛᱮ? ᱦᱮᱸ? ᱠᱟᱹᱴᱤᱡ ᱵᱩᱡᱽ ᱠᱮᱫᱟ᱾ ᱴᱷᱤᱠ ᱜᱮᱭᱟ, ᱛᱟᱦᱞᱮ ᱪᱚᱞᱚ ᱚᱲᱟᱜ ᱞᱮ ᱪᱟᱞᱟᱣ ᱞᱮᱱ ᱜᱮ᱾ ᱟᱨ ᱢᱮᱫᱦᱟ ᱨᱮᱱᱟᱜ ᱚᱵᱚᱥᱛᱷᱟ ᱡᱚᱛᱚ ᱦᱚᱲᱟᱜ ᱫᱚ ᱠᱷᱩᱵ ᱵᱟᱡᱮ ᱚᱵᱚᱥᱛᱷᱟ ᱦᱩᱭ ᱠᱟᱱ ᱛᱟᱞᱮᱭᱟ᱾ ᱠᱩᱴᱞᱩ ᱛᱟᱹᱞᱤᱧ ᱫᱚ ᱵᱮᱥᱤ ᱜᱮ ᱵᱟᱡᱮ᱾ ᱦᱮᱸ, ᱤᱧ ᱦᱚᱸ ᱠᱩᱲᱤ ᱦᱚᱯᱚᱱ᱾ ᱤᱧ ᱨᱮᱱ ᱦᱚᱲ ᱢᱚᱛᱚ ᱫᱚ ᱮᱢᱚᱱ ᱪᱮᱫ ᱤᱧ ᱵᱟᱦᱧᱟᱨᱤᱧ ᱦᱚᱸ, ᱟᱨᱚ ᱤᱧ ᱫᱚ ᱠᱟᱞᱟᱭᱤᱡ ᱠᱟᱹᱱᱟᱹᱧ, ᱵᱟᱦᱧᱟᱨᱤᱧ ᱦᱚᱸ ᱫᱚᱢᱮ ᱥᱟᱯᱳᱨᱴ ᱠᱟᱹᱫᱤᱧᱟ᱾ ᱦᱮᱸ, ᱱᱚᱝᱠᱟ ᱦᱚᱸ ᱢᱟᱱᱮ ᱠᱤᱪᱷᱩ ᱠᱤᱪᱷᱩ ᱯᱷᱮᱢᱮᱞᱤ ᱜᱮ ᱨᱩᱥᱤᱠᱟ᱾ ᱦᱮᱸ, ᱯᱩᱨᱟᱹ᱾ ᱪᱮᱫ ᱯᱮ ᱧᱮᱞ ᱠᱮᱫᱟ ᱞᱟᱹᱭ ᱯᱮᱥᱮ? ᱦᱮᱡ ᱪᱷᱚᱴ ᱜᱮ ᱢᱚ ᱤᱱᱴᱟᱨᱵᱷᱤᱭᱩ ᱦᱟᱛᱟᱣ ᱮᱛᱚᱦᱚᱵ ᱠᱟᱱᱟ᱾ ᱛᱚ ᱡᱟᱠ ᱜᱮ, ᱟᱞᱮ ᱫᱚ ᱯᱷᱨᱮᱥ ᱵᱟᱲᱟᱣ ᱠᱟᱱᱟᱞᱮ ᱟᱨ ᱧᱤᱫᱟᱹ ᱦᱚᱸ ᱧᱤᱫᱟᱹᱭᱮᱱᱟ, ᱨᱩᱣᱟᱹᱲ ᱨᱩᱣᱟᱹᱲ ᱛᱮᱜᱮ ᱛᱷᱚᱲᱟ ᱧᱤᱫᱟᱹᱭᱮᱱᱟ᱾ ᱢᱟᱱᱮ ᱦᱮᱡ ᱠᱟᱛᱮ ᱠᱟᱹᱴᱤᱡ ᱤᱥᱤᱱ ᱵᱟᱥᱟᱝ ᱦᱩᱭᱱᱟ, ᱚᱱᱟ ᱦᱚᱛᱮᱡ ᱛᱮ ᱟᱫᱚ ᱵᱷᱤᱰᱤᱭᱳ ᱵᱟᱹᱧ ᱠᱚᱱᱴᱤᱱᱤᱭᱩ ᱫᱟᱲᱮ ᱟᱠᱟᱫ ᱛᱟᱦᱮᱸᱧ᱾ ᱛᱚ ᱟᱫᱚ ᱪᱮᱫ ᱤᱧ ᱞᱟᱹᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱡᱚᱛᱚ ᱦᱚᱲ ᱢᱚᱡᱽ ᱛᱮ ᱛᱟᱦᱮᱱ ᱯᱮ ᱟᱨ ᱱᱟᱯᱟᱭ ᱛᱮ ᱛᱟᱦᱮᱱ ᱯᱮ᱾ ᱪᱚᱞᱚ ᱡᱚᱛᱚ ᱦᱚᱲ ᱜᱮ ᱡᱚᱦᱟᱨ ᱟᱨ ᱴᱟᱴᱟ᱾